ᱡᱚᱦᱟᱨ ᱜᱮ ᱜᱟᱛᱮ ᱠᱚ, ᱪᱟᱸᱫᱚ ᱥᱤᱨᱤᱡᱽ ᱯᱨᱚᱰᱟᱠᱥᱚᱱ ᱯᱟᱦᱴᱟ ᱥᱮᱫ ᱠᱷᱚᱱ ᱟᱹᱰᱤ ᱟᱭᱢᱟ ᱥᱟᱹᱜᱩᱱ ᱫᱟᱨᱟᱢ ᱢᱮᱱᱟᱜ ᱟᱠᱟᱫ ᱱᱚᱣᱟ ᱵᱷᱤᱰᱤᱭᱳ ᱛᱟᱞᱟᱛᱮ᱾ ᱛᱚ ᱱᱚᱜᱼᱚᱭ ᱡᱟᱦᱟᱱᱟᱜ ᱵᱚᱱ ᱧᱮᱞᱮᱜᱼᱟ, ᱱᱚᱣᱟ ᱫᱚ ᱢᱤᱫᱴᱤᱡ ᱥᱟᱱᱛᱟᱲᱤ ᱟᱞᱵᱚᱢ ᱥᱩᱴᱤᱝ ᱨᱮᱱᱟᱜ ᱢᱤᱫᱴᱤᱡ ᱢᱮᱠᱤᱝ ᱵᱷᱤᱰᱤᱭᱳ ᱠᱟᱱᱟ᱾ ᱛᱚ ᱱᱚᱣᱟ ᱨᱮᱫᱚ ᱱᱟᱦᱟᱜ ᱥᱴᱟᱨ ᱠᱟᱥᱴ ᱞᱮᱠᱟᱛᱮ ᱫᱚ ᱢᱮᱱᱟᱜ ᱟᱠᱟᱫ ᱠᱤᱱᱟ ᱥᱚᱛᱭᱚᱢ ᱵᱟᱹᱵᱩ ᱟᱨ ᱫᱤᱯᱤᱠᱟ ᱵᱤᱴᱤ ᱛᱤᱠᱤᱱ᱾ ᱠᱳᱨᱤᱭᱳᱜᱨᱟᱯᱷᱟᱨ ᱟᱨ ᱰᱟᱭᱨᱮᱠᱴᱚᱨ ᱞᱮᱠᱟᱛᱮ ᱱᱟᱦᱟᱜ ᱢᱮᱱᱟᱜ ᱟᱠᱟᱫ ᱠᱤᱱᱟ ᱵᱟᱯᱤ ᱠᱟᱞᱟ, ᱢᱮᱱᱫᱚ ᱵᱟᱯᱤ ᱵᱟᱹᱵᱩ ᱛᱤᱠᱤᱱ ᱱᱟᱦᱟᱜ᱾ ᱱᱚᱜᱼᱚᱭ ᱵᱚᱱ ᱧᱮᱞᱮᱫ ᱜᱮᱭᱟ ᱱᱟᱦᱟᱜ ᱰᱮᱱᱥ ᱠᱚ ᱚᱠᱟ ᱞᱮᱠᱟ ᱠᱤᱱ ᱠᱚᱢᱯᱳᱡᱽ ᱟᱠᱟᱫ ᱠᱤᱱᱟ, ᱚᱠᱟ ᱞᱮᱠᱟ ᱠᱤᱱ ᱞᱟᱹᱭ ᱟᱹᱠᱤᱱ ᱠᱟᱱᱟ ᱱᱟᱦᱟᱜ᱾ ᱰᱮᱱᱥ ᱪᱟᱹᱞᱩ ᱟᱠᱟᱱᱟ᱾ ᱟᱹᱰᱤ ᱨᱟᱹᱥᱠᱟᱹ ᱜᱮ, ᱟᱹᱰᱤ ᱨᱚᱢᱚᱡᱽ ᱜᱮ ᱵᱩᱡᱷᱟᱹᱜ ᱠᱟᱱᱟ ᱵᱟᱯᱤ ᱵᱟᱹᱵᱩ ᱛᱤᱠᱤᱱᱟᱜ ᱰᱟᱭᱨᱮᱠᱥᱚᱱ ᱟᱵᱚ ᱧᱮᱞᱮᱫ ᱜᱮᱭᱟ ᱱᱟᱦᱟᱜ᱾ ᱛᱚ ᱱᱚᱰᱮ ᱱᱟᱦᱟᱜ ᱵᱚᱱ ᱧᱮᱞᱮᱫᱼᱟ ᱱᱚᱜᱼᱚᱭ ᱚᱡᱤᱛᱟ ᱛᱤᱠᱤᱱ ᱠᱤᱱ ᱥᱩᱴ ᱠᱤᱱ ᱤᱫᱤᱭᱮᱫᱼᱟ ᱥᱚᱛᱭᱚᱢ ᱵᱟᱹᱵᱩ ᱛᱤᱠᱤᱱᱟᱜ ᱢᱤᱫᱴᱤᱡ ᱠᱮᱨᱮᱠᱴᱚᱨ ᱨᱳᱞ᱾ ᱱᱚᱜᱼᱚᱭ ᱵᱚᱱ ᱧᱮᱞᱮᱫᱼᱟ ᱱᱟᱦᱟᱜ ᱛᱤᱱᱟᱹᱜ ᱢᱚᱡᱽ ᱵᱩᱡᱷᱟᱹᱜ ᱠᱟᱱᱟ᱾ ᱱᱚᱜᱼᱚᱭ ᱵᱚᱱ ᱧᱮᱞᱮᱫ ᱜᱮᱭᱟ ᱱᱟᱦᱟᱜ ᱱᱚᱰᱮ ᱵᱟᱯᱤ ᱵᱟᱹᱵᱩ ᱛᱤᱠᱤᱱ ᱱᱟᱦᱟᱜ ᱥᱚᱛᱭᱚᱢ ᱵᱟᱹᱵᱩ ᱟᱨ ᱫᱤᱯᱤᱠᱟ ᱵᱤᱴᱤ ᱛᱤᱠᱤᱱ ᱱᱟᱦᱟᱜ ᱰᱮᱱᱥ ᱮ ᱞᱟᱹᱭ ᱟᱹᱠᱤᱱ ᱠᱟᱱᱟ᱾ ᱱᱚᱜᱼᱚ ᱱᱚᱝᱠᱟ ᱰᱮᱱᱥ ᱦᱩᱭᱩᱜ ᱠᱟᱱᱟ᱾ ᱱᱚᱰᱮ ᱠᱟᱣᱩᱱᱴ ᱠᱟᱛᱮ ᱱᱟᱦᱟᱜ ᱮ ᱞᱟᱹᱭ ᱟᱹᱠᱤᱱ ᱠᱟᱱᱟ᱾ ᱛᱚ ᱱᱚᱣᱟ ᱨᱮᱱᱟᱜ ᱯᱷᱩᱞ ᱵᱷᱤᱰᱤᱭᱳ ᱫᱚ ᱱᱟᱦᱟᱜ ᱵᱚᱱ ᱧᱟᱢᱟ᱾ ᱮᱠᱪᱩᱭᱮᱞᱤ ᱫᱚ ᱱᱟᱦᱟᱜ ᱱᱚᱣᱟ ᱨᱮᱱᱟᱜ ᱯᱷᱩᱞ ᱵᱷᱤᱰᱤᱭᱳ ᱫᱚ ᱦᱮᱡ ᱡᱩᱛ ᱟᱠᱟᱱᱟ, ᱡᱟᱦᱟᱸ ᱫᱚ ᱥᱤᱸᱜᱟᱹᱲ ᱟᱠᱷᱲᱟ ᱯᱨᱚᱰᱟᱠᱥᱚᱱ ᱤᱭᱩᱴᱩᱵᱽ ᱪᱮᱱᱮᱞ ᱨᱮ᱾ ᱟᱨ ᱱᱚᱣᱟ ᱨᱮᱱᱟᱜ ᱰᱤᱥᱠᱨᱤᱯᱥᱚᱱ ᱱᱟᱦᱟᱜ ᱤᱧ ᱮᱢ ᱠᱟᱜ ᱠᱟᱱᱟ ᱛᱟᱵᱚ ᱞᱟᱛᱟᱨ ᱨᱮ, ᱚᱸᱰᱮ ᱠᱷᱚᱱᱟᱜ ᱪᱮᱠ ᱟᱣᱩᱴ ᱯᱮ᱾ ᱛᱚ ᱱᱚᱜᱼᱚᱭ ᱵᱚᱱ ᱧᱮᱞ ᱜᱮᱭᱟ ᱪᱮᱫ ᱞᱮᱠᱟ ᱰᱮᱱᱥ ᱦᱩᱭᱩᱜ ᱠᱟᱱᱟ, ᱟᱹᱰᱤ ᱱᱟᱯᱟᱭ ᱜᱮ, ᱟᱹᱰᱤ ᱢᱚᱡᱽ, ᱟᱹᱰᱤ ᱨᱟᱹᱥᱠᱟᱹ ᱜᱮ ᱧᱮᱞ ᱡᱚᱝ ᱦᱚᱸ ᱟᱹᱰᱤ ᱱᱟᱯᱟᱭ ᱰᱮᱱᱥ ᱦᱩᱭᱩᱜ ᱠᱟᱱᱟ᱾ ᱱᱚᱜᱼᱚᱭ ᱵᱚᱱ ᱧᱮᱞᱮᱫ ᱜᱮᱭᱟ ᱜᱨᱩᱯ ᱨᱮ ᱚᱠᱟ ᱞᱮᱠᱟ ᱠᱚ ᱰᱮᱱᱥ ᱮᱜᱼᱟ, ᱦᱟᱱᱛᱮ ᱠᱚ ᱫᱟᱹᱲ ᱠᱮᱫ ᱜᱮ ᱱᱟᱦᱟᱜ ᱥᱟᱭᱤᱰ ᱰᱮᱱᱥᱚᱨ ᱠᱚ, ᱚᱱᱟ ᱵᱚᱱ ᱧᱮᱞᱮᱫ ᱜᱮᱭᱟ᱾ ᱛᱚ ᱵᱟᱯᱤ ᱵᱟᱹᱵᱩ ᱛᱤᱠᱤᱱ ᱱᱚᱜᱼᱚ ᱱᱚᱝᱠᱟᱱᱟᱜ ᱠᱤᱱ ᱞᱟᱹᱭ ᱟᱹᱠᱤᱱ ᱠᱟᱱᱟ ᱰᱮᱱᱥ ᱠᱚ᱾ ᱟᱨ ᱚᱱᱠᱟ ᱜᱮ ᱱᱟᱦᱟᱜ ᱚᱡᱤᱛᱟ ᱛᱤᱠᱤᱱ ᱦᱚᱸ ᱚᱸᱰᱮ ᱠᱤᱱ ᱧᱮᱞᱮᱫ ᱠᱤᱱᱟ ᱱᱟᱦᱟᱜ ᱚᱠᱟ ᱞᱮᱠᱟ ᱰᱮᱱᱥ ᱥᱩᱴᱤᱝ ᱦᱩᱭᱩᱜᱼᱟ ᱢᱮᱱᱛᱮ᱾ ᱛᱚ ᱱᱚᱜᱼᱚᱭ ᱱᱟᱦᱟᱜ ᱵᱚᱱ ᱧᱮᱞᱮᱫ ᱜᱮᱭᱟ, ᱚᱱᱮ ᱵᱟᱯᱤ ᱵᱟᱹᱵᱩ ᱛᱤᱠᱤᱱᱟᱜ ᱠᱳᱨᱤᱭᱳᱜᱨᱟᱯᱷᱟᱨ ᱰᱟᱭᱨᱮᱠᱥᱚᱱ ᱛᱮ ᱱᱟᱦᱟᱜ ᱵᱮᱱᱟᱣ ᱟᱠᱟᱱ ᱟᱞᱵᱚᱢ, ᱡᱟᱦᱟᱸ ᱫᱚ ᱱᱟᱦᱟᱜ ᱴᱟᱭᱴᱮᱞ ᱫᱚᱦᱚ ᱟᱠᱟᱱᱟ ᱪᱤᱠᱟᱹᱧ ᱛᱟᱦᱮᱸ ᱠᱮᱭᱟ᱾ ᱡᱚᱛᱚ ᱠᱚᱜᱮ ᱱᱟᱦᱟᱜ ᱧᱮᱞ ᱢᱟ ᱛᱟᱵᱚᱱ ᱱᱚᱣᱟ ᱨᱮᱱᱟᱜ ᱯᱷᱩᱞ ᱵᱷᱤᱰᱤᱭᱳ, ᱪᱤᱠᱟᱹᱧ ᱛᱟᱦᱮᱸ ᱠᱮᱭᱟ᱾ ᱛᱚ ᱱᱚᱜᱼᱚᱭ ᱵᱚᱱ ᱧᱮᱞᱮᱫ ᱜᱮᱭᱟ ᱱᱟᱦᱟᱜ ᱱᱚᱰᱮ ᱵᱟᱯᱤ ᱵᱟᱹᱵᱩ ᱛᱟᱹᱠᱤᱱᱟᱜ ᱠᱳᱨᱤᱭᱳᱜᱨᱟᱯᱷᱟᱨ ᱰᱮᱱᱥ, ᱱᱟᱦᱟᱜ ᱱᱚᱜᱼᱚᱭ ᱦᱤᱨᱳ ᱦᱤᱨᱳᱭᱤᱱ ᱠᱚ ᱞᱟᱹᱭ ᱟᱹᱠᱤᱱ ᱠᱟᱱᱟ ᱱᱚᱜᱼᱚ ᱱᱚᱝᱠᱟ ᱱᱟᱦᱟᱜ ᱰᱮᱱᱥ ᱦᱩᱭᱩᱜᱼᱟ ᱢᱮᱱᱛᱮ᱾ ᱛᱚ ᱚᱱᱠᱟ ᱜᱮ ᱱᱟᱦᱟᱜ ᱚᱡᱤᱛ ᱫᱟ ᱦᱚᱸ ᱥᱟᱭᱤᱰ ᱠᱷᱚᱱᱟᱜ ᱮ ᱧᱮᱞᱮᱫ ᱠᱤᱱᱟ ᱡᱮ ᱚᱠᱟ ᱮᱝᱜᱮᱞ ᱛᱮ ᱚᱠᱟ ᱞᱮᱠᱟ ᱥᱩᱴ ᱞᱮᱠᱷᱟᱱ ᱱᱟᱯᱟᱭᱚᱜᱼᱟ, ᱚᱱᱟᱛᱮ ᱱᱟᱦᱟᱜ ᱩᱱᱠᱤᱱ ᱦᱚᱸ ᱚᱱᱟ ᱥᱩᱨ ᱨᱮ ᱢᱮᱱᱟᱜ ᱠᱤᱱᱟ᱾ ᱛᱚ ᱱᱚᱜᱼᱚᱭ ᱵᱚᱱ ᱧᱮᱞᱮᱫ ᱠᱤᱱᱟ ᱱᱟᱦᱟᱜ ᱱᱚᱰᱮ ᱰᱮᱱᱥ ᱥᱩᱴᱤᱝ ᱠᱟᱱᱟ, ᱱᱚᱜᱼᱚ ᱱᱚᱝᱠᱟ ᱠᱤᱱ ᱥᱩᱴᱤᱝ ᱮᱜᱼᱟ ᱱᱟᱦᱟᱜ ᱚᱡᱤᱛ ᱫᱟ ᱛᱟᱹᱠᱤᱱ ᱦᱤᱨᱳ ᱦᱤᱨᱳᱭᱤᱱ ᱱᱚᱛᱮ ᱨᱮ ᱰᱮᱱᱥ ᱮᱜᱼᱟ ᱠᱤᱱ᱾ ᱟᱹᱰᱤ ᱱᱟᱯᱟᱭ ᱜᱮ, ᱟᱹᱰᱤ ᱢᱚᱡᱽ, ᱟᱹᱰᱤ ᱨᱟᱹᱥᱠᱟᱹ ᱜᱮ ᱵᱚᱱ ᱧᱮᱞᱮᱫ ᱠᱤᱱ ᱜᱮᱭᱟ ᱱᱟᱦᱟᱜ᱾ ᱟᱹᱰᱤ ᱱᱟᱯᱟᱭ ᱥᱩᱴᱤᱝ ᱪᱟᱹᱞᱩ ᱟᱠᱟᱱᱟ᱾ ᱱᱚᱜᱼᱚᱭ ᱵᱚᱱ ᱧᱮᱞᱮᱫ ᱜᱮᱭᱟ, ᱟᱹᱰᱤ ᱱᱟᱯᱟᱭ ᱵᱩᱡᱷᱟᱹᱜ ᱠᱟᱱᱟ᱾ ᱚᱱᱠᱟᱜᱮ ᱮᱴᱟᱜ ᱞᱳᱠᱮᱥᱚᱱ ᱨᱮ ᱱᱚᱜᱼᱚᱭ ᱵᱚᱱ ᱧᱮᱞᱮᱫ ᱜᱮᱭᱟ ᱱᱟᱦᱟᱜ ᱵᱟᱯᱤ ᱵᱟᱹᱵᱩ ᱛᱟᱹᱠᱤᱱᱟᱜ ᱠᱚ ᱠᱳᱨᱤᱭᱳᱜᱨᱟᱯᱷᱟᱨ ᱛᱮ ᱱᱚᱜᱼᱚᱭ ᱰᱮᱱᱥ ᱮ ᱞᱟᱹᱭ ᱟᱹᱠᱤᱱ ᱠᱟᱱᱟ ᱱᱚᱰᱮ᱾ ᱟᱨ ᱥᱚᱛᱭᱚᱢ ᱵᱟᱹᱵᱩ ᱛᱟᱹᱠᱤᱱ, ᱵᱟᱯᱤ ᱵᱟᱹᱵᱩ ᱱᱟᱦᱟᱜ ᱱᱚᱜᱼᱚᱭ ᱱᱚᱝᱠᱟ ᱰᱮᱱᱥ ᱮᱜᱼᱟ ᱟᱨ ᱥᱚᱛᱭᱚᱢ ᱵᱟᱹᱵᱩ ᱛᱟᱹᱠᱤᱱ ᱦᱚᱸ ᱚᱱᱠᱟ ᱜᱮ ᱱᱟᱦᱟᱜ ᱠᱤᱱ ᱰᱮᱱᱥ ᱮᱜᱼᱟ᱾ ᱟᱨ ᱥᱟᱭᱤᱰ ᱱᱟᱦᱟᱜ ᱢᱮᱱᱟᱜ ᱟᱠᱟᱫ ᱠᱤᱱᱟ ᱢᱮᱠᱚᱯ ᱢᱟᱥᱴᱟᱨ ᱠᱮᱥᱚᱵ ᱵᱷᱟᱭ ᱛᱟᱹᱠᱤᱱ᱾ ᱛᱚ ᱟᱹᱰᱤ ᱱᱟᱯᱟᱭ ᱰᱮᱱᱥ ᱦᱚᱸ ᱦᱩᱭᱩᱜ ᱠᱟᱱᱟ ᱟᱨ ᱥᱟᱭᱤᱰ ᱨᱮ ᱰᱮᱱᱥᱚᱨ ᱠᱚᱦᱚᱸ ᱱᱟᱦᱟᱜ ᱢᱮᱱᱟᱜ ᱟᱠᱟᱫ ᱠᱚᱜᱮᱭᱟ᱾ ᱟᱹᱰᱤ ᱱᱟᱯᱟᱭ ᱵᱩᱡᱷᱟᱹᱜ ᱠᱟᱱᱟ᱾ ᱛᱚ ᱱᱚᱜᱼᱚᱭ ᱱᱟᱦᱟᱜ ᱱᱚᱰᱮ ᱰᱮᱱᱥ ᱦᱚᱸ ᱞᱟᱹᱭ ᱟᱹᱠᱤᱱ ᱠᱟᱱᱟ᱾ ᱤᱱᱟᱹ ᱯᱚᱨᱮ ᱱᱚᱜᱼᱚᱭ ᱫᱷᱤᱨᱤ ᱯᱚᱥᱟᱜ ᱥᱮᱫ ᱠᱷᱚᱱ ᱱᱟᱦᱟᱜ ᱥᱩᱴ ᱤᱫᱤᱜ ᱠᱟᱱᱟ᱾ ᱱᱚᱜᱼᱚᱭ ᱵᱚᱱ ᱧᱮᱞᱮᱫ ᱜᱮᱭᱟ ᱱᱟᱦᱟᱜ ᱚᱡᱤᱛᱟ ᱛᱟᱹᱠᱤᱱ ᱫᱷᱤᱨᱤ ᱪᱮᱛᱟᱱ ᱨᱮ ᱛᱤᱸᱜᱩ ᱠᱟᱛᱮᱫ ᱜᱮᱢᱵᱩᱞ ᱛᱮ ᱚᱠᱟ ᱞᱮᱠᱟ ᱥᱩᱴ ᱠᱤᱱ ᱤᱫᱤᱭᱮᱫᱼᱟ, ᱥᱩᱴᱤᱝ ᱮᱫᱼᱟ ᱠᱤᱱ᱾ ᱟᱵᱚ ᱧᱮᱞᱮᱫ ᱠᱤᱱ ᱜᱮᱭᱟ ᱱᱟᱦᱟᱜ ᱛᱤᱱᱟᱹᱜ ᱢᱮᱦᱱᱚᱛ ᱦᱩᱭᱩᱜ ᱠᱟᱱᱟ᱾ ᱟᱹᱰᱤ ᱨᱟᱹᱥᱠᱟᱹ, ᱟᱹᱰᱤ ᱢᱚᱡᱽ, ᱟᱹᱰᱤ ᱱᱟᱯᱟᱭ ᱵᱩᱡᱷᱟᱹᱜ ᱠᱟᱱᱟ᱾ ᱱᱚᱜᱼᱚᱭ ᱵᱚᱱ ᱧᱮᱞᱮᱫ ᱠᱟᱱᱟ ᱱᱟᱦᱟᱜ ᱰᱮᱱᱥ ᱚᱠᱟ ᱞᱮᱠᱟ ᱥᱩᱴᱤᱝᱚᱜ ᱠᱟᱱᱟ᱾ ᱟᱹᱰᱤ ᱱᱟᱯᱟᱭ ᱜᱮ ᱵᱩᱡᱷᱟᱹᱜ ᱠᱟᱱᱟ᱾ ᱡᱩᱢ ᱧᱚᱜ ᱠᱟᱛᱮ ᱱᱚᱜᱼᱚᱭ ᱵᱚᱱ ᱧᱮᱞᱮᱫ ᱜᱮᱭᱟ ᱱᱟᱦᱟᱜ, ᱟᱹᱰᱤ ᱱᱟᱯᱟᱭ ᱵᱩᱡᱷᱟᱹᱜ ᱠᱟᱱᱟ᱾ ᱟᱥᱟᱭᱮᱫ ᱟᱹᱧ ᱯᱨᱟᱭ ᱱᱟᱦᱟᱜ ᱡᱚᱛᱚ ᱠᱚᱜᱮ ᱵᱚᱱ ᱠᱩᱥᱤᱭᱟᱜ ᱜᱮᱭᱟ ᱢᱮᱱᱛᱮ᱾ ᱟᱞᱮ ᱢᱟ ᱟᱹᱰᱤ ᱡᱳᱨ ᱞᱮ ᱠᱩᱥᱤᱭᱟᱜ ᱠᱟᱱᱟ᱾ ᱟᱥᱟᱭᱟᱹᱧ ᱟᱯᱮ ᱦᱚᱸ ᱚᱱᱠᱟ ᱜᱮ ᱯᱮ ᱠᱩᱥᱤᱭᱟᱜᱼᱟ ᱟᱨ ᱫᱩᱞᱟᱹᱲ ᱯᱮ ᱮᱢᱚᱜᱼᱟ ᱢᱮᱱᱛᱮ ᱟᱹᱰᱤ ᱟᱹᱰᱤ ᱜᱟᱹᱦᱤᱨ ᱟᱸᱥ ᱢᱮᱱᱟᱜ ᱟᱠᱟᱫᱼᱟ᱾ ᱱᱚᱜᱼᱚᱭ ᱵᱚᱱ ᱧᱮᱞᱮᱫ ᱜᱮᱭᱟ ᱱᱟᱦᱟᱜ, ᱟᱹᱰᱤ ᱱᱟᱯᱟᱭ ᱰᱮᱱᱥ ᱪᱟᱹᱞᱩ ᱟᱠᱟᱱ ᱜᱮᱭᱟ, ᱥᱩᱴᱤᱝ ᱦᱩᱭᱩᱜ ᱠᱟᱱ ᱜᱮᱭᱟ᱾ ᱥᱟᱭᱤᱰ ᱰᱮᱱᱥᱚᱨ ᱠᱚᱦᱚᱸ ᱵᱚᱱ ᱧᱮᱞᱮᱫ ᱠᱚᱣᱟ ᱱᱟᱦᱟᱜ, ᱚᱱᱠᱟ ᱰᱮᱱᱥᱮᱫ ᱜᱮᱭᱟ ᱠᱚ᱾ ᱱᱚᱜᱼᱚᱭ ᱵᱚᱱ ᱧᱮᱞᱮᱫ ᱜᱮᱭᱟ, ᱟᱹᱰᱤ ᱱᱟᱯᱟᱭ ᱵᱩᱡᱷᱟᱹᱜ ᱠᱟᱱᱟ᱾ ᱚᱱᱠᱟ ᱥᱟᱭᱤᱰ ᱰᱮᱱᱥᱚᱨ ᱠᱚ ᱫᱟᱹᱲ ᱠᱮᱜᱼᱟ ᱱᱟᱦᱟᱜ ᱛᱟᱵᱚᱱ᱾ ᱛᱚ ᱱᱚᱜᱼᱚ ᱱᱚᱣᱟ ᱵᱚᱱ ᱧᱮᱞᱮᱫ ᱠᱤᱱ ᱜᱮᱭᱟ, ᱚᱡᱤᱛ ᱫᱟ ᱛᱟᱹᱠᱤᱱ ᱥᱩᱴ ᱠᱤᱱ ᱤᱫᱤᱭᱮᱫ ᱜᱮᱭᱟ, ᱥᱩᱴᱤᱝ ᱮᱫ ᱜᱮᱭᱟ ᱠᱤᱱ᱾ ᱟᱹᱰᱤ ᱱᱟᱯᱟᱭ ᱵᱩᱡᱷᱟᱹᱜ ᱠᱟᱱᱟ, ᱱᱚᱜᱼᱚᱭ ᱵᱚᱱ ᱧᱮᱞᱮᱫ ᱠᱤᱱ ᱜᱮᱭᱟ᱾ ᱚᱱᱠᱟᱜᱮ ᱪᱟᱸᱫᱚ ᱦᱟᱹᱥᱩᱨ ᱵᱮᱲᱟ ᱨᱮ ᱪᱟᱸᱫᱚ ᱥᱟᱶᱛᱮ ᱥᱚᱛᱭᱚᱢ ᱵᱟᱹᱵᱩ ᱛᱟᱹᱠᱤᱱᱟᱜ ᱯᱳᱡᱽ ᱵᱚᱱ ᱧᱮᱞᱮᱫ ᱜᱮᱭᱟ, ᱟᱹᱰᱤ ᱱᱟᱯᱟᱭ᱾ ᱛᱚ ᱚᱱᱠᱟᱜᱮ ᱵᱟᱯᱤ ᱵᱟᱹᱵᱩ ᱛᱟᱹᱠᱤᱱ ᱥᱚᱛᱭᱚᱢ ᱵᱟᱹᱵᱩ ᱠᱮ ᱰᱮᱱᱥ ᱠᱤᱱ ᱞᱟᱹᱭᱟᱭ ᱠᱟᱱᱟ, ᱱᱚᱜᱼᱚ ᱱᱚᱝᱠᱟ ᱰᱮᱱᱥ ᱦᱩᱭᱩᱜᱼᱟ ᱢᱮᱱᱛᱮ ᱵᱚᱱ ᱧᱮᱞᱮᱫ ᱠᱤᱱ ᱜᱮᱭᱟ ᱱᱟᱦᱟᱜ᱾ ᱟᱹᱰᱤ ᱡᱚᱵᱚᱨᱫᱚᱥᱛ, ᱟᱹᱰᱤ ᱱᱟᱯᱟᱭ, ᱞᱟᱸᱫᱟ ᱞᱟᱸᱫᱟ ᱛᱮ ᱵᱚᱱ ᱧᱮᱞᱮᱫ ᱜᱮᱭᱟ ᱱᱟᱦᱟᱜ᱾ ᱵᱟᱯᱤ ᱵᱟᱹᱵᱩ ᱛᱟᱹᱠᱤᱱ ᱠᱤᱱ ᱞᱟᱹᱭᱟᱠᱤᱱ ᱠᱟᱱᱟ, ᱟᱹᱰᱤ ᱱᱟᱯᱟᱭ ᱵᱩᱡᱷᱟᱹᱜ ᱠᱟᱱᱟ᱾ ᱟᱵᱚ ᱧᱮᱞᱮᱫ ᱜᱮᱭᱟ ᱱᱟᱦᱟᱜ, ᱰᱮᱱᱥ ᱦᱩᱭᱩᱜ ᱠᱟᱱᱟ, ᱟᱹᱰᱤ ᱱᱟᱯᱟᱭ᱾ ᱧᱮᱞ ᱡᱚᱝ ᱵᱟᱝ ᱵᱷᱟᱜᱟᱜ ᱥᱟᱱᱟ ᱠᱟᱱᱟ, ᱟᱹᱰᱤ ᱱᱟᱯᱟᱭ ᱵᱩᱡᱷᱟᱹᱜ ᱠᱟᱱᱟ᱾ ᱟᱵᱚ ᱧᱮᱞᱮᱫ ᱜᱮᱭᱟ ᱱᱟᱦᱟᱜ, ᱟᱹᱰᱤ ᱱᱟᱯᱟᱭ ᱜᱮ ᱵᱩᱡᱷᱟᱹᱜ ᱠᱟᱱᱟ᱾ ᱛᱚ ᱱᱚᱣᱟ ᱱᱟᱦᱟᱜ ᱟᱞᱮ ᱢᱟᱞᱮ ᱠᱩᱥᱤᱭᱟᱜ ᱠᱟᱱ ᱜᱮᱭᱟ, ᱟᱥᱟᱭᱟᱹᱧ ᱟᱯᱮ ᱦᱚᱸᱯᱮ ᱠᱩᱥᱤᱭᱟᱜ ᱜᱮᱭᱟ᱾ ᱟᱨ ᱞᱟᱭᱤᱠ, ᱠᱚᱢᱮᱱᱴ, ᱥᱮᱭᱟᱨ ᱟᱨ ᱥᱟᱵᱥᱠᱨᱟᱭᱤᱵ ᱫᱚ ᱟᱞᱚᱵᱚᱱ ᱦᱤᱲᱤᱧ ᱢᱟ᱾ ᱢᱟ ᱮᱱᱠᱷᱟᱱ ᱡᱚᱛᱚ ᱠᱚᱜᱮ ᱡᱚᱦᱟᱨ᱾